ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱚᱣᱟ ᱫᱚ ᱱᱟᱦᱟᱜ ᱵᱞᱚᱜ ᱵᱷᱤᱰᱤᱭᱳ ᱫᱚ ᱵᱟᱝ ᱠᱟᱱᱟ ᱛᱟᱵᱚᱱ, ᱮᱦᱚᱵ ᱠᱷᱚᱱᱟᱜ ᱢᱩᱪᱟᱹᱫ ᱯᱮ ᱧᱮᱞ ᱩᱛᱟᱹᱨ ᱜᱮ ᱱᱟᱦᱟᱜ ᱯᱮ ᱴᱷᱤᱠᱟᱹ ᱫᱟᱲᱮᱭᱟᱜᱼᱟ᱾ ᱟᱨ ᱤᱧ ᱦᱚᱸ ᱱᱟᱦᱟᱜ ᱵᱟᱹᱧ ᱞᱟᱹᱭ ᱟᱯᱮ ᱠᱷᱟᱱ ᱟᱯᱮ ᱦᱚᱸ ᱵᱟᱯᱮ ᱴᱷᱤᱠᱟᱹ ᱫᱟᱲᱮᱭᱟᱜᱼᱟ, ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱟᱨ ᱠᱟᱛᱷᱟ ᱫᱚ ᱱᱟᱦᱟᱜ ᱪᱮᱫ ᱦᱚᱸ ᱵᱟᱝᱟ, ᱴᱟᱭᱴᱮᱞ ᱧᱮᱞ ᱠᱚᱛᱮ ᱱᱟᱦᱟᱜ ᱤᱱᱟᱹᱜ ᱦᱚᱸᱯᱮ ᱴᱷᱤᱠᱟᱹᱭᱮᱫ ᱜᱮᱭᱟ᱾ ᱟᱫᱚ ᱞᱟᱹᱭ ᱩᱛᱟᱹᱨ ᱟᱯᱮ ᱠᱟᱹᱱᱟᱹᱧ ᱛᱟᱵᱚᱱ᱾ ᱟᱫᱚ ᱠᱟᱛᱷᱟ ᱫᱚ ᱱᱟᱦᱟᱜ ᱱᱚᱣᱟ ᱠᱟᱱᱟ ᱡᱮ ᱯᱷᱮᱥᱵᱩᱠ ᱨᱮ ᱛᱟᱵᱚᱱ ᱤᱧᱟᱹᱜ ᱧᱩᱛᱩᱢ ᱛᱮᱜᱮ ᱱᱟᱦᱟᱜ, ᱢᱮᱱᱫᱚ ᱤᱧᱟᱹᱜ ᱥᱟᱫᱷᱩ ᱢᱟᱨᱰᱤ ᱧᱩᱛᱩᱢ ᱛᱮᱜᱮ ᱱᱟᱦᱟᱜ ᱢᱤᱫᱴᱟᱝ ᱯᱷᱮᱠ ᱟᱭᱰᱤ ᱠᱷᱩᱞᱟᱹᱣ ᱟᱠᱟᱱᱟ᱾ ᱟᱨ ᱚᱱᱟ ᱫᱚ ᱱᱟᱦᱟᱜ ᱚᱠᱚᱭ ᱠᱷᱩᱞᱟᱹᱣ ᱠᱟᱜ ᱤᱧ ᱦᱚᱸ ᱵᱟᱹᱧ ᱵᱟᱲᱟᱭ ᱜᱚᱫ ᱟᱠᱟᱫ ᱛᱟᱵᱚᱱ᱾ ᱛᱚ ᱢᱟᱱᱮ ᱚᱱᱟ ᱯᱷᱮᱠ ᱟᱭᱰᱤ ᱨᱮ ᱛᱟᱵᱚᱱ ᱦᱟᱱᱟ ᱱᱟᱣᱟ ᱟᱹᱛᱷᱟᱹᱲᱤ ᱡᱟᱦᱟᱸᱭ ᱜᱮ ᱱᱟᱦᱟᱜ ᱢᱮᱥᱮᱡᱽ ᱟᱠᱚ ᱠᱟᱱᱟ᱾ ᱟᱨ ᱦᱚᱲ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱥᱟᱫᱷᱩ ᱢᱟᱨᱰᱤ ᱜᱮ, ᱩᱱᱠᱩ ᱦᱚᱸᱠᱚ ᱵᱷᱟᱹᱵᱤᱭᱮᱫᱼᱟ ᱯᱟᱞᱮ ᱥᱟᱫᱷᱩ ᱢᱟᱨᱰᱤ ᱜᱮ ᱢᱮᱥᱮᱡᱽ ᱟᱞᱮ ᱠᱟᱱᱟ᱾ ᱟᱫᱚ ᱚᱱᱠᱟ ᱱᱟᱦᱟᱜ ᱤᱧ ᱠᱷᱚᱵᱚᱨ ᱵᱟᱲᱟᱭ ᱠᱟᱛᱮ ᱛᱟᱵᱚᱱ ᱚᱱᱟ ᱟᱭᱰᱤ ᱨᱮ ᱱᱟᱦᱟᱜ ᱤᱧ ᱢᱮᱥᱮᱡᱽ ᱠᱮᱜᱼᱟ ᱡᱮ ᱱᱚᱝᱠᱟ ᱫᱚ ᱟᱞᱚᱢ ᱠᱟᱹᱢᱤᱭᱟ, ᱟᱨ ᱤᱧᱟᱹᱜ ᱥᱮᱢ ᱴᱩ ᱥᱮᱢ ᱟᱭᱰᱤ ᱫᱚ ᱟᱞᱚᱢ ᱵᱮᱱᱟᱣᱟ, ᱵᱚᱨᱚᱝᱪᱚᱝ ᱟᱭᱰᱤ ᱧᱩᱛᱩᱢ ᱟᱢᱟᱜ ᱪᱮᱧᱡᱽ ᱢᱮ᱾ ᱟᱫᱚ ᱩᱱᱤ ᱢᱮᱥᱮᱡᱽ ᱠᱟᱛᱮ ᱨᱤᱯᱞᱟᱭ ᱮᱢᱟᱫᱤᱧᱟ ᱡᱮ ᱵᱟᱹᱧ ᱪᱮᱧᱡᱟ, ᱪᱮᱠᱟᱧᱟᱢ? ᱟᱫᱚ ᱟᱹᱰᱤ ᱫᱷᱟᱣ ᱜᱮ ᱚᱱᱠᱟᱧ ᱢᱮᱱ ᱵᱟᱲᱟ ᱟᱫᱮ ᱜᱮᱭᱟ, ᱟᱫᱚ ᱠᱟᱛᱷᱟ ᱜᱮ ᱵᱟᱭ ᱟᱸᱡᱚᱢ ᱞᱮᱫ ᱠᱷᱟᱱ ᱱᱚᱣᱟ ᱵᱷᱤᱰᱤᱭᱳ ᱵᱮᱱᱟᱣ ᱛᱮ ᱤᱧ ᱵᱟᱫᱽᱫᱷᱚᱭᱮᱱᱟᱹᱧ ᱛᱟᱵᱚᱱ᱾ ᱟᱫᱚ ᱚᱱᱮ ᱚᱱᱠᱟ ᱛᱟᱵᱚᱱ ᱱᱮᱛᱟᱨᱟᱜ ᱫᱩᱱᱤᱭᱟᱹ ᱢᱟ ᱠᱷᱟᱨᱟᱯ ᱜᱮ, ᱵᱟᱲᱟᱭ ᱜᱮᱭᱟ ᱯᱮ᱾ ᱟᱨ ᱤᱧᱟᱹᱜ ᱧᱩᱛᱩᱢ ᱛᱮ ᱢᱟᱱᱮ ᱡᱟᱦᱟᱸᱭ ᱜᱮ ᱢᱮᱥᱮᱡᱽ ᱟᱠᱚᱣᱟ, ᱮᱱᱠᱷᱟᱱ ᱩᱱᱠᱩ ᱦᱚᱲ ᱢᱟ ᱵᱟᱠᱚ ᱴᱷᱤᱠᱟᱹᱭᱟ ᱡᱮ ᱯᱟᱞᱮᱫ ᱥᱟᱹᱫᱷᱩ ᱜᱮ ᱢᱮᱥᱮᱡᱽ ᱟᱞᱮ ᱠᱟᱱᱟ᱾ ᱟᱨ ᱤᱧᱟᱹᱜ ᱟᱭᱰᱤ ᱛᱮ ᱢᱮᱥᱮᱡᱽ ᱠᱟᱛᱮ ᱡᱟᱦᱟᱱᱟᱜ ᱜᱮ ᱵᱮᱵᱟᱹᱲᱤᱡ ᱮ ᱢᱮᱛᱟ ᱠᱚᱣᱟ, ᱞᱟᱥᱴ ᱨᱮ ᱤᱧ ᱜᱮᱠᱚ ᱯᱟᱠᱲᱟᱧᱟ᱾ ᱞᱟᱥᱴ ᱨᱮ ᱵᱟᱠᱷᱟᱱ ᱠᱚ ᱢᱮᱱᱟ, "ᱥᱟᱹᱫᱷᱩ ᱫᱚ ᱟᱹᱰᱤ ᱠᱷᱟᱨᱟᱯ ᱦᱚᱲ ᱠᱟᱱᱟ, ᱱᱚᱝᱠᱟ ᱱᱚᱝᱠᱟ ᱢᱮᱥᱮᱡᱮᱜᱼᱟ᱾" ᱟᱨ ᱱᱮᱛᱟᱨᱟᱜ ᱫᱩᱱᱤᱭᱟᱹ ᱛᱟᱵᱚᱱ ᱧᱮᱞ ᱯᱮ, ᱢᱟᱱᱮ ᱚᱱᱠᱟ ᱠᱷᱟᱨᱟᱯ ᱫᱚ ᱵᱟᱝ, ᱯᱩᱨᱟᱹᱯᱩᱨᱤ ᱠᱷᱟᱨᱟᱯ ᱪᱟᱵᱟ ᱟᱠᱟᱱᱟ᱾ ᱟᱨ ᱚᱱᱠᱟ ᱦᱚᱸ ᱦᱩᱭ ᱫᱟᱲᱮᱭᱟᱜᱼᱟ ᱡᱮ ᱡᱟᱦᱟᱸᱭ ᱢᱮᱥᱮᱡᱽ ᱟᱠᱚᱣᱟ, ᱯᱩᱭᱥᱟᱹᱭ ᱠᱚᱭ ᱠᱚᱣᱟ ᱡᱮ ᱱᱚᱝᱠᱟ ᱱᱚᱝᱠᱟ ᱚᱲᱟᱜ ᱨᱮᱞᱮ ᱚᱥᱩᱵᱤᱫᱷᱟ ᱟᱠᱟᱱᱟ, ᱯᱩᱭᱥᱟᱹ ᱱᱚᱣᱟ ᱱᱚᱢᱵᱚᱨ ᱛᱮ ᱵᱷᱮᱡᱟᱭ ᱢᱮ᱾ ᱟᱫᱚ ᱩᱱᱠᱩ ᱦᱚᱸᱠᱚ ᱵᱷᱟᱹᱵᱤᱭᱟ ᱡᱮ ᱵᱟᱝ, ᱥᱟᱹᱫᱷᱩ ᱢᱟᱨᱰᱤ ᱜᱮ ᱢᱮᱥᱮᱡᱮᱜᱼᱟ, ᱯᱟᱞᱮ ᱱᱚᱝᱠᱟ ᱱᱚᱝᱠᱟ ᱚᱥᱩᱵᱤᱫᱷᱟ ᱟᱠᱟᱱᱟ, ᱟᱫᱚ ᱦᱟᱯᱮ ᱯᱩᱭᱥᱟᱹ ᱵᱚ ᱵᱷᱮᱡᱟᱭᱟ᱾ ᱞᱟᱥᱴ ᱨᱮ ᱚᱱᱠᱟ ᱦᱚᱸ ᱯᱷᱟᱭᱫᱟ ᱠᱚ ᱩᱴᱷᱟᱹᱣᱮᱫᱼᱟ ᱛᱟᱵᱚᱱ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱱᱚᱣᱟ ᱵᱷᱤᱰᱤᱭᱳ ᱵᱮᱱᱟᱣ ᱤᱧ ᱦᱚᱸ ᱛᱟᱵᱚᱱᱤᱧ ᱵᱟᱫᱽᱫᱷᱚᱜ ᱠᱟᱱᱟ ᱟᱨ ᱟᱯᱮ ᱦᱚᱸ ᱱᱟᱦᱟᱜ ᱤᱧ ᱞᱟᱹᱭ ᱥᱚᱫᱚᱨ ᱟᱯᱮ ᱠᱟᱱᱟ᱾ ᱟᱫᱚ ᱚᱱᱮ ᱚᱱᱠᱟ ᱛᱟᱵᱚᱱ ᱢᱟᱱᱟ ᱠᱟᱛᱮᱫ ᱦᱚᱸ ᱠᱟᱛᱷᱟ ᱜᱮ ᱵᱟᱭ ᱟᱸᱡᱚᱢ ᱠᱟᱱᱟ᱾ ᱟᱨ ᱵᱟᱹᱧ ᱪᱮᱧᱡᱟ, ᱪᱮᱠᱟᱭᱧᱟᱢ? ᱟᱫᱚ ᱚᱱᱟ ᱦᱤᱥᱟᱹᱵ ᱛᱮᱜᱮ ᱱᱟᱦᱟᱜ ᱱᱚᱣᱟ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱚᱱᱟᱜᱮ ᱢᱟ ᱥᱟᱹᱦᱤᱜ ᱠᱟᱱᱟ ᱪᱮ ᱜᱟᱞᱟᱛᱚᱜ ᱠᱟᱱᱟ, ᱟᱯᱮ ᱦᱚᱸ ᱰᱤᱥᱟᱭᱤᱰ ᱯᱮ ᱛᱟᱵᱚᱱ᱾ ᱟᱫᱚ ᱟᱹᱰᱤ ᱫᱷᱟᱣ ᱤᱧ ᱣᱟᱨᱱᱤᱝ ᱤᱧ ᱮᱢ ᱪᱟᱵᱟ ᱟᱫᱮ ᱜᱮᱭᱟ, ᱟᱫᱚ ᱠᱟᱛᱷᱟ ᱵᱟᱭ ᱟᱸᱡᱚᱢ ᱠᱟᱱᱟ ᱛᱟᱵᱚᱱ᱾ ᱚᱱᱟ ᱦᱤᱥᱟᱹᱵ ᱛᱮ ᱱᱟᱦᱟᱜ ᱞᱟᱥᱴ ᱨᱮ ᱤᱧ ᱦᱚᱸ ᱵᱷᱤᱰᱤᱭᱳ ᱵᱮᱱᱟᱣ ᱤᱧ ᱵᱟᱫᱽᱫᱷᱚᱜ ᱠᱟᱱᱟ᱾ ᱟᱨ ᱛᱟᱵᱚᱱ ᱱᱚᱣᱟ ᱡᱟᱦᱟᱸ ᱟᱭᱰᱤ ᱯᱮ ᱧᱮᱞᱮᱜᱼᱟ, ᱱᱚᱣᱟ ᱫᱚ ᱱᱟᱦᱟᱜ ᱯᱷᱮᱠ ᱟᱭᱰᱤ ᱠᱟᱱᱟ᱾ ᱟᱨ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ, ᱫᱟᱭᱟ ᱠᱟᱛᱮ ᱱᱚᱣᱟ ᱟᱭᱰᱤ ᱯᱮ ᱨᱤᱯᱳᱨᱴ ᱠᱟᱜᱼᱟ᱾ ᱟᱨ ᱛᱟᱵᱚᱱ ᱱᱤᱛᱚᱜ ᱡᱟᱦᱟᱸ ᱟᱭᱰᱤ ᱱᱟᱦᱟᱜ ᱯᱮ ᱧᱮᱞᱮᱜᱼᱟ, 86K followers, ᱢᱟᱱᱮ 86,000 ᱯᱷᱚᱞᱳᱣᱟᱨᱥ ᱱᱟᱦᱟᱜ ᱢᱮᱱᱟᱜ ᱠᱚᱣᱟ ᱛᱟᱵᱚᱱ᱾ ᱱᱚᱣᱟ ᱜᱮ ᱱᱟᱦᱟᱜ ᱤᱧᱟᱹᱜ ᱚᱨᱤᱡᱤᱱᱟᱞ ᱟᱭᱰᱤ ᱫᱚ ᱛᱟᱵᱚᱱ, ᱟᱨ ᱱᱚᱣᱟ ᱟᱭᱰᱤ ᱜᱮ ᱱᱟᱦᱟᱜ ᱯᱷᱮᱥᱵᱩᱠ ᱨᱮᱫᱚ ᱛᱟᱵᱚᱱ ᱯᱷᱚᱞᱳᱧ ᱯᱮ᱾ ᱟᱫᱚ ᱤᱧᱟᱹᱜ ᱚᱨᱤᱡᱤᱱᱟᱞ ᱟᱭᱰᱤ ᱱᱟᱦᱟᱜ ᱱᱚᱣᱟ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱮᱢ ᱠᱟᱜ ᱠᱟᱱᱟ, ᱟᱨ ᱟᱡᱟᱜ ᱯᱷᱮᱠ ᱟᱭᱰᱤ ᱦᱚᱸ ᱱᱟᱦᱟᱜ ᱱᱚᱣᱟ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱮᱢ ᱠᱟᱜ ᱠᱟᱱᱟ ᱛᱟᱵᱚᱱ ᱱᱟᱦᱟᱜ᱾ ᱟᱫᱚ ᱢᱟ ᱟᱯᱮ ᱜᱮ ᱱᱟᱦᱟᱜ ᱪᱮᱫ ᱞᱮᱠᱟ ᱯᱮ ᱩᱭᱦᱟᱹᱨᱮᱫᱼᱟ ᱛᱟᱵᱚᱱ, ᱪᱮᱫ ᱞᱮᱠᱟ ᱵᱮᱥ ᱦᱩᱭᱩᱜ ᱠᱟᱱᱟ ᱪᱮ ᱵᱟᱹᱲᱤᱡ ᱦᱩᱭᱩᱜ ᱠᱟᱱᱟ᱾ ᱟᱫᱚ ᱟᱹᱰᱤ ᱫᱷᱟᱣ ᱢᱟᱱᱟ ᱠᱟᱛᱮᱫ ᱦᱚᱸ ᱵᱟᱭ ᱟᱸᱡᱚᱢ ᱠᱟᱱ ᱫᱚ ᱛᱟᱵᱚᱱ, ᱟᱫᱚ ᱡᱩᱫᱤ ᱜᱮ ᱱᱟᱦᱟᱜ ᱪᱮᱧᱡᱽ ᱠᱷᱟᱱ ᱢᱟ ᱴᱷᱤᱠ ᱜᱮᱭᱟ, ᱟᱨ ᱵᱟᱠᱷᱟᱱ ᱫᱚ ᱱᱟᱦᱟᱜ ᱨᱤᱯᱳᱨᱴ ᱠᱟᱭ ᱯᱮ ᱛᱟᱵᱚᱱ ᱯᱷᱮᱠ ᱟᱭᱰᱤ ᱨᱮ ᱱᱟᱦᱟᱜ᱾ ᱱᱚᱣᱟ ᱜᱮ ᱤᱧᱟᱹᱜ ᱨᱤᱠᱩᱭᱮᱥᱴ ᱛᱟᱦᱮᱱ ᱠᱟᱱᱟ ᱛᱟᱵᱚᱱ᱾ ᱟᱨ ᱚᱱᱠᱟ ᱢᱟ ᱢᱮᱱ ᱢᱟᱧ ᱢᱮᱛᱟᱫᱮ ᱜᱮᱭᱟ ᱛᱟᱦᱮᱸᱫ ᱡᱮ ᱧᱩᱛᱩᱢ ᱪᱮᱧᱡᱽ ᱠᱟᱜ ᱢᱮ, ᱢᱮᱛᱟᱭ ᱠᱟᱹᱱᱟᱹᱧ᱾ ᱟᱨ ᱚᱱᱠᱟ ᱢᱟ ᱥᱚᱨᱴᱠᱟᱴ ᱵᱷᱤᱰᱤᱭᱳ ᱢᱟ ᱤᱧᱟᱹᱜ ᱠᱚ ᱟᱲᱟᱜᱮᱫ ᱜᱮᱭᱟ, ᱚᱱᱠᱟ ᱫᱚ ᱟᱲᱟᱜ ᱨᱮᱦᱚᱸ ᱠᱚ ᱚᱱᱠᱟ ᱫᱚ ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱛᱚ ᱥᱮᱢ ᱴᱩ ᱥᱮᱢ ᱟᱭᱰᱤ ᱪᱮᱧᱡᱽ ᱠᱟᱛᱮᱫ ᱡᱟᱦᱟᱱᱟᱜ ᱟᱭᱰᱤ ᱜᱮ ᱧᱩᱛᱩᱢ ᱪᱮᱧᱡᱽ ᱢᱮ, ᱵᱮᱱᱟᱣ ᱢᱮ ᱟᱨ ᱟᱲᱟᱜ ᱢᱮ ᱡᱟᱦᱟᱱᱟᱜ ᱜᱮ ᱵᱷᱤᱰᱤᱭᱳ ᱠᱚ᱾ ᱟᱨ ᱤᱧᱟᱹᱜ ᱥᱮᱢ ᱴᱩ ᱥᱮᱢ ᱟᱭᱰᱤ ᱠᱟᱛᱮᱫ ᱡᱟᱦᱟᱸᱭ ᱜᱮ ᱟᱹᱛᱷᱟᱹᱲᱤ ᱢᱮᱥᱮᱡᱽ ᱟᱠᱚ ᱠᱟᱱᱟ, ᱚᱱᱟ ᱫᱚ ᱵᱮᱥ ᱵᱟᱭ ᱦᱩᱭᱩᱜ ᱠᱟᱱᱟ᱾ ᱟᱨ ᱱᱚᱣᱟ ᱫᱚ ᱤᱧ ᱱᱤᱡᱮ ᱛᱮᱦᱚᱸ ᱟᱸᱡᱚᱢ ᱠᱮᱜᱼᱟᱹᱧ ᱪᱮ ᱤᱧ ᱦᱚᱸ ᱟᱹᱰᱤ ᱠᱷᱟᱨᱟᱯ ᱤᱧ ᱵᱩᱡᱷᱟᱹᱣᱮᱫᱼᱟ᱾ ᱟᱫᱚ ᱚᱱᱮ ᱚᱱᱟ ᱯᱚᱨᱯᱚᱡᱽ ᱛᱮᱜᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱛᱟᱵᱚᱱ᱾ ᱛᱚ ᱴᱷᱤᱠ ᱜᱮᱭᱟ, ᱢᱟ ᱚᱱᱮ ᱚᱱᱠᱟ ᱱᱟᱦᱟᱜ ᱪᱮᱫ ᱞᱮᱠᱟ ᱟᱯᱮ ᱰᱤᱥᱟᱭᱤᱰ ᱯᱮ, ᱟᱨ ᱫᱟᱲᱮᱭᱟᱜ ᱠᱷᱟᱱ ᱯᱮ ᱨᱤᱯᱳᱨᱴ ᱠᱟᱭ ᱯᱮ ᱛᱟᱵᱚᱱ᱾ ᱤᱱᱟᱹᱜᱮ ᱱᱟᱦᱟᱜ ᱱᱚᱣᱟ ᱤᱧᱟᱹᱜ ᱨᱤᱠᱩᱭᱮᱥᱴ ᱛᱟᱦᱮᱱ ᱠᱟᱱᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾